ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱫᱷᱟᱹᱨᱛᱤ ᱨᱮᱱ ᱡᱤᱵᱽ ᱡᱤᱭᱟᱹᱞᱤ ᱫᱚ ᱪᱤᱞᱤ ᱴᱷᱮᱱ ᱠᱷᱚᱱ ᱫᱟᱲᱮ ᱠᱚ ᱧᱟᱢᱟ? ᱛᱮᱞᱟ, ᱥᱤᱧ ᱪᱟᱸᱫᱚ ᱴᱷᱮᱱ ᱠᱷᱚᱱ᱾ ᱟᱛᱳ ᱦᱚᱲ ᱫᱚ ᱚᱠᱟᱨᱮ ᱫᱩᱲᱩᱵ ᱠᱟᱛᱮ ᱥᱟᱶᱛᱟ ᱨᱮᱱᱟᱜ ᱠᱟᱛᱷᱟ ᱠᱚ ᱨᱚᱯᱚᱲᱟ? ᱛᱮᱞᱟ, ᱟᱠᱷᱲᱟ ᱨᱮ ᱫᱩᱲᱩᱵ ᱠᱟᱛᱮ᱾ ᱥᱟᱶᱛᱟᱞᱤ ᱯᱨᱚᱵᱮᱥᱤᱠᱟ ᱵᱮᱠᱚᱨᱚᱱ ᱯᱩᱛᱷᱤ ᱫᱚ ᱚᱠᱚᱭᱟᱜ ᱚᱞ? ᱛᱮᱞᱟ, ᱰᱚᱢᱚᱱ ᱥᱟᱦᱩ ᱥᱚᱢᱤᱨᱟᱜ ᱚᱞ᱾ ᱫᱩᱞᱟᱹᱲᱤᱭᱟᱹ ᱥᱟᱵᱟᱫ ᱨᱮᱱᱟᱜ ᱨᱮᱦᱮᱫ ᱥᱟᱵᱟᱫ ᱥᱮ ᱫᱷᱟᱹᱛᱩ ᱥᱟᱵᱟᱫ ᱫᱚ ᱪᱮᱫ? ᱛᱮᱞᱟ, ᱫᱩᱞᱟᱹᱲ᱾ ᱥᱟᱱᱛᱟᱲᱤ ᱵᱮᱠᱚᱨᱚᱱ ᱨᱮ ᱛᱤᱱᱟᱹᱜ ᱜᱚᱴᱟᱝ ᱵᱚᱪᱚᱱ ᱢᱮᱱᱟᱜᱼᱟ? ᱛᱮᱞᱟ, ᱯᱮᱭᱟ ᱜᱚᱴᱟᱝ ᱢᱮᱱᱟᱜ ᱟᱠᱟᱫᱼᱟ᱾ ᱢᱟᱜᱟᱲ ᱜᱩᱯᱤ ᱪᱟᱞᱟᱜ, ᱱᱚᱣᱟ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ? ᱛᱮᱞᱟ, ᱜᱚᱡ᱾ ᱱᱮᱠᱥᱴ ᱠᱚᱥᱪᱮᱱ, ᱵᱷᱟᱵᱽᱱᱟ ᱟᱱ ᱨᱟᱥᱟ ᱥᱮ ᱠᱚᱨᱩᱱ ᱨᱚᱥ ᱨᱮᱱᱟᱜ ᱛᱷᱟᱹᱱᱤᱛ ᱥᱮ ᱥᱛᱷᱟᱭᱤ ᱵᱷᱟᱵᱽ ᱫᱚ ᱪᱮᱫ? ᱛᱮᱞᱟ, ᱫᱩᱠ᱾ ᱵᱩᱨᱩ ᱵᱩᱨᱩ ᱯᱟᱨᱚᱢ ᱨᱮ ᱦᱚ ᱦᱩᱯᱩ ᱵᱟᱦᱟ ᱫᱚ, 12 ᱵᱩᱨᱩ ᱯᱟᱨᱚᱢ ᱨᱮ ᱦᱚ ᱯᱟᱞᱴᱟ ᱵᱟᱦᱟ ᱫᱚ, ᱱᱚᱣᱟ ᱫᱚ ᱪᱮᱫ ᱥᱮᱨᱮᱧ ᱠᱟᱱᱟ? ᱛᱮᱞᱟ, ᱰᱟᱦᱟᱨ ᱥᱮᱨᱮᱧ ᱠᱟᱱᱟ᱾ ᱛᱚᱠᱟᱨᱮ ᱡᱟᱱᱟᱢ ᱞᱮᱱ ᱱᱚᱣᱟ ᱛᱤ ᱡᱟᱸᱜᱟ ᱦᱚᱲᱢᱚ, ᱛᱚᱠᱟᱨᱮ ᱵᱟᱹᱭᱥᱟᱹᱭ ᱞᱮᱱ ᱱᱚᱣᱟ ᱡᱤᱣᱤ ᱡᱚᱱᱚᱢ, ᱦᱟᱸᱥ ᱦᱟᱸᱥᱞᱤ ᱨᱮ ᱡᱟᱱᱟᱢ ᱞᱮᱱ ᱱᱚᱣᱟ ᱛᱤ ᱡᱟᱸᱜᱟ ᱦᱚᱲᱢᱚ, ᱢᱟᱱᱣᱟ ᱵᱮᱨᱮᱫ ᱨᱮ ᱵᱟᱹᱭᱥᱟᱹᱣ ᱞᱮᱱ ᱱᱚᱣᱟ ᱡᱤᱣᱤ ᱡᱚᱱᱚᱢ᱾ ᱱᱚᱣᱟ ᱦᱚᱲ ᱥᱮᱨᱮᱧ ᱨᱮᱫᱚ ᱪᱮᱫ ᱪᱮᱫ ᱢᱮᱱᱮᱛ ᱢᱮᱱ ᱟᱠᱟᱱᱟ? ᱛᱮᱞᱟ, ᱢᱟᱱᱣᱟ ᱡᱟᱱᱟᱢ ᱵᱟᱵᱚᱫ ᱛᱮ ᱢᱮᱱ ᱟᱠᱟᱱᱟ᱾ ᱤᱱᱟᱹ ᱛᱟᱭᱚᱢ, ᱪᱷᱟᱴᱠᱟᱧ ᱡᱚᱡᱚᱜ ᱠᱟᱱᱟ ᱠᱷᱚᱵᱚᱨ ᱥᱮᱴᱮᱨᱮᱱ, ᱡᱚᱱᱚᱜ ᱜᱤᱰᱤ ᱠᱟᱛᱮ ᱠᱚᱲᱟᱢᱤᱧ ᱛᱟᱹᱯᱤᱧᱮᱱ, ᱦᱟᱭᱨᱮ ᱡᱟᱱᱟᱢ ᱫᱟᱛᱟ ᱜᱤᱫᱤ ᱠᱚ ᱡᱚᱢᱮ ᱠᱟᱱ᱾ ᱱᱚᱣᱟ ᱦᱚᱲ ᱥᱮᱨᱮᱧ ᱫᱚ ᱛᱤᱥ ᱠᱚ ᱥᱮᱨᱮᱧᱟ? ᱛᱮᱞᱟ, ᱥᱚᱦᱨᱟᱭ ᱨᱮᱠᱚ ᱥᱮᱨᱮᱧᱟ᱾ ᱦᱤᱱᱫᱤ ᱥᱟᱶᱦᱮᱫ ᱨᱮ ᱱᱤᱨᱢᱚᱞᱟ ᱜᱟᱢᱟᱢ ᱨᱮᱱ ᱚᱱᱚᱞᱤᱭᱟᱹ ᱫᱚ ᱚᱠᱚᱭ? ᱛᱮᱞᱟ, ᱯᱨᱮᱢᱪᱟᱸᱫᱽ᱾ ᱞᱳᱠ ᱥᱟᱦᱤᱛᱛᱚ ᱞᱳᱠ ᱡᱤᱵᱚᱱ ᱠᱟ ᱵᱮᱫ ᱦᱮ, ᱥᱮ ᱦᱚᱲ ᱥᱟᱶᱦᱮᱫ ᱫᱚ ᱦᱚᱲ ᱡᱤᱵᱚᱱ ᱨᱮᱭᱟᱜ ᱵᱮᱫ ᱠᱟᱱᱟ, ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱦᱟᱡᱟᱨᱤ ᱯᱨᱚᱥᱟᱫᱽ ᱫᱤᱵᱮᱫᱤᱭᱮ ᱢᱮᱱ ᱟᱠᱟᱫᱟ᱾ ᱰᱮᱵᱷᱤᱰ ᱦᱮᱭᱟᱨ ᱥᱟᱦᱮᱵᱽ ᱫᱚ ᱚᱠᱟ ᱫᱤᱥᱚᱢ ᱨᱮᱱ ᱦᱚᱲ ᱠᱟᱱᱟᱭ? ᱛᱮᱞᱟ, ᱥᱠᱚᱴᱞᱮᱱᱰ ᱫᱤᱥᱚᱢ ᱨᱮᱱ᱾ ᱤᱱᱟᱹ ᱛᱟᱭᱚᱢ, ᱰᱮᱵᱷᱤᱰ ᱦᱮᱭᱟᱨ ᱫᱚ ᱛᱤᱥᱮ ᱵᱚᱸᱜᱟ ᱛᱟᱞᱟ ᱟᱠᱟᱱᱟ? ᱛᱮᱞᱟ, 1842 ᱨᱮᱱᱟᱜ 1 ᱡᱩᱱ ᱦᱤᱞᱳᱜ᱾ ᱟᱹᱫᱤᱵᱟᱹᱥᱤ ᱟᱹᱨᱤᱪᱟᱹᱞᱤ ᱨᱮ ᱜᱤᱛᱤᱡ ᱚᱲᱟᱜ ᱫᱚ ᱪᱮᱫ ᱠᱟᱱᱟ? ᱛᱮᱞᱟ, ᱟᱹᱨᱤᱪᱟᱹᱞᱤ ᱥᱤᱠᱷᱱᱟᱹᱛ ᱚᱲᱟᱜ᱾ ᱢᱩᱱᱰᱟᱹ ᱡᱟᱹᱛᱤ ᱥᱚᱢᱟᱡᱽ ᱨᱮ ᱥᱚᱥᱟᱱ ᱫᱷᱤᱨᱤ ᱫᱚ ᱪᱮᱫ ᱠᱟᱱᱟ? ᱛᱮᱞᱟ, ᱦᱟᱯᱲᱟᱢ ᱠᱚ ᱧᱩᱛᱩᱢ ᱛᱮ ᱫᱷᱤᱠᱤ ᱵᱤᱫ᱾ ᱰᱤᱰᱨᱤ ᱡᱟᱹᱛᱤ ᱠᱚᱣᱟᱜ ᱯᱟᱨᱚᱢᱯᱟᱨᱤᱠ ᱡᱤᱵᱤᱠᱟ ᱥᱮ ᱯᱮᱥᱟ ᱫᱚ ᱪᱮᱫ? ᱛᱮᱞᱟ, ᱨᱤᱯᱷᱤᱞ ᱨᱮᱱᱟᱜ ᱥᱟᱢᱟᱱ ᱠᱚ ᱵᱮᱱᱟᱣ᱾ ᱠᱳᱞ ᱡᱚᱱᱚᱡᱟᱹᱛᱤ ᱥᱚᱢᱟᱡᱽ ᱨᱮ ᱯᱚᱪᱮ ᱴᱟᱠᱟ ᱫᱚ ᱪᱮᱫ ᱠᱟᱱᱟ? ᱛᱮᱞᱟ, ᱜᱚᱱᱚᱝ ᱴᱟᱠᱟ᱾ ᱠᱷᱟᱨᱵᱟᱨ ᱟᱹᱫᱤᱵᱟᱹᱥᱤ ᱨᱮᱱ ᱢᱟᱨᱟᱝ ᱥᱚᱛᱚᱱᱛᱨᱚ ᱥᱮᱱᱟᱱᱤ ᱫᱚ ᱚᱠᱚᱭᱮ ᱛᱟᱦᱮᱸ ᱠᱟᱱᱟ? ᱛᱮᱞᱟ, ᱱᱤᱞᱟᱢᱵᱚᱨ ᱯᱤᱛᱟᱢᱵᱚᱨ᱾ ᱱᱮᱠᱥᱴ ᱠᱚᱥᱪᱮᱱ, ᱯᱚᱨᱥᱟᱯᱮᱱ ᱵᱚᱸᱜᱟ ᱫᱚ ᱚᱠᱚᱭ ᱟᱹᱫᱤᱵᱟᱹᱥᱤ ᱠᱚ ᱛᱟᱞᱟᱨᱮ ᱚᱲᱟᱜ ᱵᱚᱸᱜᱟ ᱞᱮᱠᱟᱛᱮ ᱠᱚ ᱢᱟᱱᱟᱣ ᱵᱟᱛᱟᱣᱮᱭᱟ? ᱛᱮᱞᱟ, ᱜᱳᱸᱰ ᱟᱹᱫᱤᱵᱟᱹᱥᱤ᱾ ᱫᱷᱟᱹᱛᱩ ᱥᱤᱫᱽᱫᱷᱟᱱᱛᱚ ᱨᱮᱱ ᱯᱨᱚᱵᱚᱨᱛᱚᱠ ᱫᱚ ᱚᱠᱚᱭᱮ ᱛᱟᱦᱮᱸ ᱠᱟᱱᱟ? ᱛᱮᱞᱟ, ᱯᱞᱮᱴᱳ᱾ A Vocabulary of Santali Language ᱫᱚ ᱚᱠᱚᱭ ᱚᱞ ᱟᱠᱟᱫᱟ? ᱛᱮᱞᱟ, ᱤ. ᱮᱞ. ᱯᱩᱠᱥᱞᱤ᱾ ᱤᱧᱚ, ᱢᱩᱨᱫᱷᱚᱱᱭᱚ, ᱫᱚᱱᱛᱚ ᱱᱚ, ᱯᱮᱴᱠᱮᱴ ᱢᱩᱨᱫᱷᱚᱱᱭᱚ ᱥᱚ, ᱢᱚ ᱫᱚ ᱚᱠᱟ ᱵᱚᱨᱱᱚ ᱨᱮᱱᱟᱜ ᱥᱟᱰᱮ ᱠᱟᱱᱟ? ᱛᱮᱞᱟ, ᱚᱱᱩᱱᱟᱥᱤᱠ ᱥᱮ ᱢᱩ ᱛᱮᱭᱟᱜ᱾ ᱦᱤᱱᱫᱤ ᱥᱟᱦᱤᱛᱛᱚ ᱨᱮ ᱟᱫᱷᱩᱱᱤᱠ ᱡᱩᱜᱽ ᱫᱚ ᱛᱤᱥ? ᱛᱮᱞᱟ, ᱤᱝᱨᱮᱡᱤ 1850 ᱥᱟᱞ᱾ ᱦᱤᱱᱫᱤ ᱥᱟᱦᱤᱛᱛᱚ ᱨᱮ ᱥᱨᱤᱝᱜᱟᱨ ᱠᱟᱞ ᱛᱤᱱᱟᱹᱜ ᱠᱷᱚᱱ ᱛᱤᱱᱟᱹᱜ ᱫᱷᱟᱹᱵᱤᱡ? ᱛᱮᱞᱟ, 1700 ᱠᱷᱚᱱ 1900 ᱫᱷᱟᱹᱵᱤᱡ᱾ ᱚᱱᱚᱬᱦᱮ ᱡᱤᱭᱚᱱ ᱨᱮᱱᱟᱜ ᱫᱨᱤᱥᱥᱚ ᱜᱮ ᱠᱟᱱᱟ᱾ Poetry is the criticism of life, ᱱᱚᱣᱟ ᱫᱚ ᱚᱠᱚᱭ ᱢᱮᱱ ᱟᱠᱟᱫᱟ? ᱛᱮᱞᱟ, ᱢᱮᱛᱷᱩ ᱟᱨᱱᱚᱞᱰ᱾ ᱫᱩᱠ ᱨᱮᱭᱟᱜ ᱜᱟᱰᱟ ᱵᱟᱱ ᱫᱟᱜ ᱨᱮ, ᱡᱤᱣᱤ ᱰᱷᱚᱸᱜᱟ ᱫᱚᱨᱮ ᱨᱤᱞᱟᱹᱢᱟᱞᱟ, ᱡᱟᱦᱟᱸ ᱛᱤᱱ ᱜᱷᱟᱹᱲᱤᱡ ᱟᱸᱥ ᱢᱮᱱᱟᱜ, ᱩᱢᱤᱱ ᱜᱷᱟᱹᱲᱤᱡ ᱫᱚᱨᱮ ᱯᱟᱨᱚᱢᱚᱜ ᱥᱟᱱᱟ᱾ ᱱᱚᱣᱟ ᱚᱱᱚᱬᱦᱮ ᱫᱚ ᱚᱠᱚᱭᱮ ᱚᱞ ᱟᱠᱟᱫᱟ? ᱛᱮᱞᱟ, ᱥᱤᱦᱨᱤ ᱢᱩᱨᱢᱩᱭᱮ ᱚᱞ ᱟᱠᱟᱫᱟ᱾ ᱵᱷᱟᱨᱚᱛ ᱡᱟᱱᱟᱢ ᱮᱛᱚᱦᱚᱵ ᱨᱮᱱ ᱯᱮᱲᱟ ᱵᱚᱭᱦᱟ ᱟᱵᱚ ᱠᱚᱨᱮᱱ, ᱢᱤᱫᱩᱜ ᱪᱤᱨᱚᱜ ᱞᱟᱲᱟᱣᱮᱱᱟ, ᱡᱚᱭ ᱡᱚᱭ ᱵᱚᱱ ᱢᱮᱱᱟ᱾ ᱱᱚᱣᱟ ᱛᱷᱟᱨ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱚᱠᱟ ᱠᱚᱵᱤᱛᱟ ᱨᱮ ᱢᱮᱱᱟᱜᱼᱟ? ᱛᱮᱞᱟ, ᱡᱟᱹᱛᱤ ᱢᱮᱞᱟ ᱠᱚᱵᱤᱛᱟ ᱨᱮ ᱢᱮᱱᱟᱜ ᱟᱠᱟᱫᱟ᱾ ᱥᱟᱹᱫᱷᱩ ᱨᱟᱢᱪᱟᱸᱫᱽ ᱚᱱᱚᱞ ᱢᱟᱞᱟ ᱯᱩᱛᱷᱤ ᱫᱚ ᱚᱠᱚᱭᱮ ᱪᱷᱟᱯᱟ ᱥᱚᱫᱚᱨ ᱟᱠᱟᱫᱟ? ᱛᱮᱞᱟ, ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ, ᱯᱚᱥᱪᱤᱢ ᱵᱚᱝᱜᱚ ᱥᱚᱨᱠᱟᱨ, 1997 ᱮᱯᱨᱤᱞ᱾ ᱦᱚᱲ ᱠᱩᱫᱩᱢ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱥᱴᱤᱯᱷᱮᱱ ᱮᱭᱤᱪ ᱢᱩᱨᱢᱩᱭ ᱚᱞ ᱟᱠᱟᱫᱼᱟ᱾ ᱯᱟᱥᱴᱚᱨ ᱠᱮ ᱠᱤᱥᱠᱩ ᱫᱚ ᱨᱳᱢᱟᱱ ᱞᱤᱯᱤ ᱛᱮ ᱪᱮᱫ ᱠᱟᱹᱦᱱᱤ ᱯᱩᱛᱷᱤ ᱚᱞ ᱞᱮᱫᱟ? ᱛᱮᱞᱟ, ᱵᱟᱦᱟ ᱰᱟᱹᱞᱣᱟᱹ᱾ ᱠᱩᱠᱞᱤ, ᱪᱮᱫ ᱮᱢ ᱪᱤᱠᱟᱹ ᱠᱮᱫᱟ ᱨᱟᱱᱤ? ᱛᱮᱦᱮᱧ ᱫᱚ ᱤᱧᱟᱹᱜ ᱟᱨ ᱟᱢᱟᱜ ᱫᱩᱞᱟᱹᱲ ᱨᱮᱱᱟᱜ ᱪᱤᱱᱦᱟᱹ ᱠᱤᱨᱤᱧ ᱥᱤᱸᱫᱩᱨ ᱫᱚ ᱟᱹᱣᱨᱤ ᱵᱟᱹᱭᱥᱟᱹᱣᱚᱜ ᱢᱮ ᱨᱮᱜᱮᱢ ᱦᱤᱨᱤᱡ ᱜᱤᱰᱤ ᱠᱟᱫᱟ᱾ ᱱᱚᱣᱟ ᱠᱟᱛᱷᱟ ᱫᱚ ᱠᱤᱨᱤᱧ ᱥᱤᱸᱫᱩᱨ ᱜᱟᱭᱟᱱ ᱨᱮ ᱚᱠᱚᱭᱮ ᱢᱮᱱ ᱟᱠᱟᱫᱟ? ᱛᱮᱞᱟ, ᱫᱷᱟᱱᱚᱭ ᱢᱮᱱ ᱟᱠᱟᱫᱟ᱾ ᱨᱩᱯᱷᱟ ᱯᱚᱛᱨᱤᱠᱟ ᱡᱟᱢᱥᱮᱫᱽᱯᱩᱨ ᱠᱷᱚᱱ ᱫᱮᱵᱽᱱᱟᱜᱚᱨᱤ ᱞᱤᱯᱤ ᱛᱮ ᱪᱷᱟᱯᱟ ᱛᱟᱦᱮᱸᱫ ᱯᱟᱛᱷᱟᱢ ᱨᱮᱱ ᱥᱟᱥᱟᱯᱲᱟᱣᱤᱡ ᱫᱚ ᱚᱠᱚᱭ? ᱛᱮᱞᱟ, ᱢᱟᱹᱡᱷᱤᱨᱟᱢ ᱥᱚᱨᱮᱱ᱾ ᱫᱷᱚᱨᱚᱢ ᱜᱮ ᱡᱤᱣᱤ ᱨᱮᱱᱟᱜ ᱜᱟᱛᱮ ᱫᱚ ᱟᱨ ᱚᱱᱟ ᱜᱮ ᱡᱟᱹᱛᱤ ᱵᱮᱨᱮᱫ ᱨᱮᱱᱟᱜ ᱫᱷᱚᱱ ᱟᱨ ᱫᱟᱲᱮ ᱫᱚ᱾ ᱱᱚᱣᱟ ᱠᱟᱛᱷᱟ ᱫᱚ ᱚᱠᱟ ᱯᱩᱛᱷᱤ ᱨᱮ ᱢᱮᱱᱟᱜᱼᱟ? ᱛᱮᱞᱟ, ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱢᱮᱱᱟᱜ ᱟᱠᱟᱫᱟ᱾ ᱱᱮᱠᱥᱴ ᱠᱚᱥᱪᱮᱱ, ᱟᱯᱩᱧ ᱛᱟᱠᱚ ᱵᱟᱨᱮᱢ ᱛᱟᱠᱚ ᱩᱢ ᱠᱟᱛᱮ ᱱᱟᱲᱠᱟ ᱠᱟᱛᱮ ᱠᱷᱚᱸᱰ ᱨᱮᱠᱚ ᱫᱩᱲᱩᱵᱼᱟ, ᱠᱷᱚᱸᱰ ᱨᱮᱠᱚ ᱫᱮᱵᱟ ᱥᱮᱵᱟᱭᱟ᱾ ᱱᱚᱣᱟ ᱦᱚᱲ ᱥᱮᱨᱮᱧ ᱫᱚ ᱚᱠᱟ ᱚᱠᱛᱚ ᱦᱚᱲ ᱦᱚᱯᱚᱱ ᱠᱚ ᱥᱮᱨᱮᱧᱟ? ᱛᱮᱞᱟ, ᱜᱚᱲᱟ ᱵᱚᱸᱜᱟ ᱚᱠᱛᱚ᱾ ᱳᱨᱳᱢᱟᱵᱚ ᱟᱵᱚᱱ ᱨᱮᱭᱟᱜ ᱵᱷᱟᱠᱟ ᱫᱷᱚᱨᱚᱢ ᱥᱚᱢᱟᱡᱽ, ᱛᱚᱵᱮ ᱨᱮᱛᱚ ᱞᱮᱠ ᱵᱷᱟᱜᱽ ᱨᱮ ᱟᱹᱜᱩᱭᱟᱵᱚᱱ ᱥᱚᱨᱟᱡᱽ᱾ ᱚᱠᱟ ᱚᱱᱚᱬᱦᱮ ᱱᱚᱣᱟ ᱛᱷᱟᱨ ᱫᱚ ᱢᱮᱱᱟᱜᱼᱟ? ᱛᱮᱞᱟ, ᱡᱟᱹᱛ ᱡᱚᱛᱟ ᱚᱱᱚᱬᱦᱮ ᱨᱮ, ᱥᱟᱹᱫᱷᱩ ᱨᱟᱢᱪᱟᱸᱫᱽ ᱢᱩᱨᱢᱩᱣᱟᱜ ᱚᱞ᱾ ᱠᱩᱠᱞᱤ, ᱟᱹᱫᱤᱵᱟᱹᱥᱤ ᱨᱩᱯᱠᱚᱛᱷᱟ ᱦᱚᱲ ᱠᱟᱹᱦᱱᱤ ᱯᱩᱛᱷᱤ ᱫᱚ ᱚᱠᱚᱭ ᱵᱟᱝᱞᱟ ᱚᱠᱠᱷᱚᱨ ᱛᱮ ᱪᱷᱟᱯᱟ ᱟᱠᱟᱫᱟ? ᱛᱮᱞᱟ, ᱥᱚᱠᱛᱤᱥ ᱪᱚᱴᱴᱳᱯᱟᱫᱷᱭᱟᱭ ᱪᱷᱟᱯᱟ ᱟᱠᱟᱫᱟ᱾ ᱥᱚᱝᱥᱠᱨᱤᱛ ᱥᱟᱦᱤᱛᱛᱚ ᱨᱮ ᱵᱮᱫ ᱫᱚ ᱛᱤᱱᱟᱹᱜ ᱞᱮᱠᱟᱱᱟ? ᱛᱮᱞᱟ, ᱯᱩᱱ ᱞᱮᱠᱟᱱᱟ᱾ ᱡᱚᱱᱚᱡᱟᱛᱤᱭᱚ ᱠᱚᱞᱭᱟᱱ ᱵᱳᱫᱷ ᱥᱚᱝᱥᱛᱷᱟᱱ ᱫᱚ ᱚᱠᱟᱨᱮ ᱢᱮᱱᱟᱜᱼᱟ? ᱛᱮᱞᱟ, ᱨᱟᱸᱪᱤ ᱨᱮ ᱢᱮᱱᱟᱜᱼᱟ᱾ ᱢᱚᱦᱟᱵᱷᱟᱨᱚᱛ ᱜᱩᱨᱩ ᱫᱨᱳᱱᱟᱪᱟᱨᱭᱚ ᱨᱮᱱ ᱜᱤᱫᱽᱨᱟᱹ ᱫᱚ ᱚᱠᱚᱭ? ᱛᱮᱞᱟ, ᱚᱥᱥᱚᱛᱷᱟᱢᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱟᱥᱚᱭ ᱱᱚᱣᱟ ᱵᱷᱤᱰᱤᱭᱳ ᱛᱟᱞᱟᱛᱮ ᱟᱯᱮ ᱠᱤᱪᱷᱩ ᱦᱮᱞᱯ ᱦᱩᱭᱩᱜ ᱠᱟᱱᱟ᱾ ᱡᱩᱫᱤ ᱦᱮᱞᱯᱯᱷᱩᱞ ᱯᱮ ᱢᱚᱱᱮᱭ ᱠᱷᱟᱱ ᱠᱚᱢᱮᱱᱴ ᱥᱮᱠᱥᱚᱱ ᱨᱮ ᱡᱟᱱᱟᱣ ᱟᱞᱚᱯᱮ ᱦᱤᱲᱤᱧᱟ᱾ ᱛᱚ ᱛᱮᱦᱮᱧ ᱫᱚ ᱛᱟᱦᱚᱞᱮ ᱚᱸᱰᱮ ᱜᱤᱧ ᱢᱩᱪᱟᱹᱫᱮᱜᱼᱟ᱾